ᱥᱮᱨᱮᱧ ᱫᱚᱢ ᱥᱮᱨᱮᱧ ᱜᱮᱭᱟ, ᱛᱚᱵᱮ ᱚᱠᱟ ᱞᱮᱠᱟᱱᱟᱜ ᱥᱮᱨᱮᱧ ᱡᱟᱹᱥᱛᱤᱢ ᱥᱮᱨᱮᱧᱟ? ᱛᱚ ᱤᱧᱤᱧ ᱯᱨᱮᱯᱷᱟᱨᱟ ᱠᱤ ᱤᱧ ᱡᱷᱚᱛᱚ ᱨᱚᱠᱚᱢ ᱥᱮᱨᱮᱧ ᱜᱤᱧ ᱥᱮᱨᱮᱧ ᱫᱟᱲᱮᱭᱟᱜ ᱢᱟ᱾ ᱟᱨ ᱡᱷᱚᱛᱚ ᱨᱚᱠᱚᱢ ᱥᱮᱨᱮᱧ ᱜᱤᱧ ᱪᱮᱥᱴᱟᱭᱟ, ᱢᱮᱱᱠᱷᱟᱱ ᱡᱩᱫᱤᱧ ᱞᱟᱹᱭᱟ, ᱤᱧ ᱴᱨᱮᱰᱤᱥᱚᱱᱟᱞ ᱥᱮᱨᱮᱧ ᱡᱟᱹᱥᱛᱤᱧ ᱠᱩᱥᱤᱭᱟᱜ ᱜᱮᱭᱟ, ᱥᱮ ᱚᱱᱟ ᱠᱚ ᱥᱮᱨᱮᱧ ᱢᱚᱱᱮᱨᱮ ᱠᱷᱩᱵ ᱞᱟᱜᱟᱜ ᱜᱮᱭᱟ᱾ ᱞᱟᱜᱟᱜ ᱜᱮᱭᱟ, ᱦᱮᱸ᱾ ᱟᱨ ᱴᱨᱮᱰᱤᱥᱚᱱᱟᱞ ᱵᱟᱫ ᱠᱟᱛᱮ ᱯᱚᱯ ᱥᱮᱨᱮᱧ ᱠᱚ ᱥᱮ ᱢᱚᱰᱟᱨᱱ ᱥᱮᱨᱮᱧ ᱠᱚ, ᱡᱷᱚᱛᱚ ᱨᱚᱠᱚᱢ ᱥᱮᱨᱮᱧ ᱜᱤᱧ ᱥᱮᱨᱮᱧ ᱜᱮᱭᱟ᱾ ᱦᱮᱸ᱾ ᱢᱟᱱᱮ ᱡᱚᱛᱚ ᱨᱚᱠᱚᱢ ᱥᱮᱨᱮᱧ ᱨᱮᱦᱚᱸ ᱴᱨᱮᱰᱤᱥᱚᱱᱟᱞ ᱜᱮ ᱵᱮᱥᱤ ᱟᱢ ᱠᱩᱥᱤᱭᱟᱜᱼᱟ, ᱢᱟᱱᱮ ᱠᱩᱥᱤᱭᱟᱜᱼᱟ, ᱚᱠᱛᱚ ᱨᱮᱱᱟᱜ ᱟᱨᱠᱤ ᱠᱟᱱᱟ, ᱚᱱᱟ ᱢᱟᱛᱚ ᱦᱩᱭᱩᱜ ᱨᱮᱱᱟᱜ ᱠᱟᱛᱷᱟ ᱠᱟᱱ ᱜᱮᱭᱟ, ᱢᱟᱭᱟᱝ ᱨᱮ ᱢᱮᱱᱟᱜ ᱛᱟᱵᱚᱱᱟ᱾ ᱦᱮᱸ᱾ ᱟᱪᱪᱷᱟ, ᱱᱚᱣᱟ ᱥᱮᱨᱮᱧ ᱠᱷᱟᱹᱛᱤᱨ ᱢᱟᱱᱮ ᱛᱟᱦᱞᱮ ᱟᱢ ᱫᱚ ᱵᱟᱦᱨᱮ ᱠᱚᱢ ᱪᱟᱞᱟᱣ ᱵᱟᱲᱟᱜ ᱜᱮᱭᱟ, ᱚᱠᱟ ᱠᱚᱨᱮᱢ ᱫᱟᱬᱟ ᱟᱠᱟᱫ ᱛᱟᱵᱚᱱᱟ? ᱛᱚ ᱚᱱᱠᱟ ᱫᱚ ᱡᱩᱫᱤᱧ ᱞᱟᱹᱭᱟ, ᱟᱹᱰᱤ ᱜᱟᱱ ᱡᱟᱭᱜᱟᱧ ᱫᱟᱬᱟ ᱟᱠᱟᱫᱼᱟ, ᱢᱮᱱᱠᱷᱟᱱ ᱡᱩᱫᱤ ᱥᱴᱮᱴ ᱞᱮᱠᱟᱛᱤᱧ ᱞᱟᱹᱭᱟ, ᱳᱭᱮᱥᱴ ᱵᱮᱝᱜᱚᱞ ᱨᱮ ᱟᱹᱰᱤ ᱜᱟᱱ ᱡᱟᱭᱜᱟ ᱢᱮᱱᱟᱜᱼᱟ, ᱚᱸᱰᱮ ᱦᱚᱸᱧ ᱫᱟᱬᱟ ᱟᱠᱟᱫᱼᱟ᱾ ᱛᱟᱨᱯᱚᱨ ᱟᱥᱟᱢ ᱠᱚ ᱪᱟᱞᱟᱣ ᱦᱩᱭ ᱠᱟᱱᱟ, ᱩᱲᱤᱥᱥᱟ ᱟᱨ ᱡᱷᱟᱲᱠᱷᱚᱸᱰ ᱠᱚᱨᱮ, ᱛᱚ ᱚᱸᱰᱮ ᱫᱚ ᱡᱟᱹᱥᱛᱤ ᱛᱟᱨ ᱯᱨᱳᱜᱨᱟᱢ ᱯᱟᱲᱟᱜ ᱜᱮᱭᱟ, ᱛᱚ ᱚᱱᱛᱮ ᱦᱚᱸ ᱪᱟᱞᱟᱣ ᱦᱩᱭ ᱠᱟᱱᱟ᱾ ᱟᱨ ᱦᱟᱱᱛᱮ ᱢᱩᱢᱵᱟᱭ ᱥᱮᱫ, ᱛᱚ ᱢᱟᱱᱮ ᱜᱚᱴᱟ ᱜᱮ? ᱜᱚᱴᱟ ᱜᱮ, ᱢᱟᱱᱮ ᱵᱷᱟᱨᱚᱛ ᱫᱤᱥᱚᱢ ᱨᱮᱱᱟᱜ ᱜᱚᱴᱟ ᱱᱟᱠᱷᱟ ᱜᱮᱢ ᱠᱚᱵᱷᱟᱨ ᱟᱠᱟᱫᱟ ᱟᱨᱠᱤ᱾ ᱟᱪᱪᱷᱟ, ᱟᱢ ᱥᱴᱮᱡ ᱨᱮᱢ ᱥᱮᱨᱮᱧᱟ, ᱛᱟᱦᱞᱮ ᱟᱸᱡᱚᱢᱤᱭᱟᱹ ᱠᱚ, ᱡᱟᱦᱟᱸᱭ ᱠᱚ ᱥᱮᱨᱮᱧ ᱠᱚ ᱟᱸᱡᱚᱢᱟ, ᱛᱟᱦᱞᱮ ᱚᱠᱟ ᱞᱮᱠᱟᱱᱟᱜ ᱥᱮᱨᱮᱧ ᱠᱚ ᱵᱮᱥᱤ ᱠᱚ ᱱᱮᱦᱚᱨᱟᱠᱚ, ᱨᱤᱠᱩᱭᱮᱥᱴ ᱟᱠᱚ? ᱪᱮᱫ ᱞᱮᱠᱟᱱ ᱠᱚ ᱵᱩᱡᱷᱟᱹᱣ ᱠᱚᱣᱟ, ᱱᱤᱭᱟᱹ ᱯᱨᱚᱡᱚᱱᱢᱚ ᱥᱮ ᱟᱨᱚ ᱚᱱᱠᱟᱱ ᱤᱭᱟᱹ ᱠᱚ ᱟᱸᱡᱚᱢ, ᱡᱟᱦᱟᱸᱭ ᱵᱚᱭᱮᱥᱟᱱ ᱦᱚᱲ ᱠᱚᱦᱚᱸ ᱟᱨᱠᱤ, ᱡᱟᱦᱟᱸ ᱨᱤᱠᱩᱭᱮᱥᱴ ᱛᱟᱦᱮᱱᱟ? ᱛᱚ ᱚᱱᱠᱟ ᱫᱚ ᱟᱹᱰᱤ ᱨᱚᱠᱚᱢ ᱚᱰᱤᱭᱮᱱᱥ ᱠᱚ ᱛᱟᱦᱮᱱ ᱜᱮᱭᱟ, ᱢᱮᱱᱠᱷᱟᱱ ᱡᱟᱹᱥᱛᱤ ᱛᱟᱨ ᱦᱚᱯᱚᱱ ᱠᱷᱚᱱ ᱥᱮ ᱢᱟᱨᱟᱝ ᱠᱷᱚᱱ, ᱤᱧ ᱠᱷᱚᱱ ᱢᱟᱨᱟᱝ ᱠᱚ ᱥᱮ ᱤᱧ ᱞᱮᱠᱟᱱ ᱜᱤᱫᱽᱨᱟᱹ ᱠᱚ, ᱡᱷᱚᱛᱚ ᱠᱚᱜᱮ ᱡᱟᱹᱥᱛᱤ ᱛᱟᱨ ᱴᱨᱮᱰᱤᱥᱚᱱᱟᱞ ᱥᱮᱨᱮᱧ ᱠᱚ ᱯᱨᱮᱯᱷᱟᱨ ᱜᱮᱭᱟ᱾ ᱵᱟᱦ, ᱵᱟᱦ᱾ ᱟᱨ ᱤᱧ ᱵᱩᱡᱷᱟᱹᱣ ᱫᱟᱲᱮᱭᱟᱜ ᱟᱹᱧ, ᱤᱧ ᱦᱚᱸᱧ ᱠᱩᱥᱤᱭᱟᱜᱼᱟ ᱥᱮ ᱴᱨᱮᱰᱤᱥᱚᱱᱟᱞ ᱥᱮᱨᱮᱧ᱾ ᱛᱚ ᱚᱱᱟ ᱠᱷᱟᱹᱛᱤᱨ ᱜᱮ ᱵᱩᱡᱷᱟᱹᱣ ᱫᱟᱲᱮᱭᱟᱜ᱾ ᱢᱟᱱᱮ ᱴᱨᱮᱰᱤᱥᱚᱱᱟᱞ ᱨᱮᱱᱟᱜ ᱢᱟᱱᱮ ᱥᱮᱨᱮᱧ ᱠᱚᱫᱚ ᱟᱹᱰᱤ ᱵᱷᱤᱛᱨᱤ ᱦᱟᱹᱵᱤᱡ ᱱᱚᱣᱟ ᱫᱚ ᱢᱟᱭᱟᱝ ᱨᱮ ᱤᱭᱟᱹ ᱥᱤᱨᱟᱹ ᱥᱤᱨᱟᱹ ᱛᱟᱦᱮᱱᱟ ᱛᱚ᱾ ᱟᱪᱪᱷᱟ, ᱥᱮᱨᱮᱧ ᱛᱚ ᱥᱟᱡᱟᱣ ᱥᱟᱯᱲᱟᱣ ᱟᱠᱟᱫ ᱜᱮᱭᱟ, ᱟᱨᱚ ᱟᱭᱢᱟ ᱥᱮᱨᱮᱧ ᱜᱮ ᱢᱮᱱᱟᱜᱼᱟ᱾ ᱛᱟᱦᱞᱮ ᱟᱨ ᱢᱤᱫᱴᱟᱝ ᱥᱮᱨᱮᱧ ᱦᱩᱭ ᱦᱚᱪᱚᱱ᱾ ᱟᱪᱪᱷᱟ, ᱛᱚ ᱱᱤᱛᱚᱜ ᱫᱚ ᱛᱟᱦᱞᱮᱧ ᱥᱮᱨᱮᱧ ᱟᱸᱡᱚᱢ ᱟᱯᱮ ᱛᱟᱵᱚᱱᱟ ᱟᱹᱧᱪᱤᱨ ᱯᱟᱹᱧᱪᱤᱨ᱾ ᱟᱨ ᱱᱚᱣᱟ ᱥᱮᱨᱮᱧ ᱫᱚ ᱮᱠᱪᱩᱭᱮᱞᱤ ᱫᱚᱝ ᱥᱮᱨᱮᱧ ᱠᱟᱱᱟ᱾ ᱟᱨ ᱱᱚᱣᱟ ᱫᱚ ᱮᱠᱪᱩᱭᱮᱞᱤ ᱪᱮᱫ ᱠᱚ ᱞᱟᱹᱭᱟ, ᱢᱟᱭᱱᱚ ᱦᱮᱢᱵᱨᱚᱢ ᱛᱤᱠᱤᱱ ᱠᱤᱱ ᱥᱮᱨᱮᱧ ᱟᱸᱡᱚᱢᱟᱫ ᱠᱤᱱᱟ᱾ ᱟᱪᱪᱷᱟ, ᱟᱪᱪᱷᱟ᱾ ᱥᱮᱨᱮᱧ ᱨᱩᱥᱤᱠᱟ ᱱᱤᱛᱚᱜ ᱱᱤᱭᱟᱹ ᱟᱵᱚ ᱧᱮᱞᱮᱫ ᱠᱚᱣᱟ ᱥᱳᱥᱟᱞ ᱢᱤᱰᱤᱭᱟ ᱥᱮ ᱟᱨ ᱡᱟᱦᱟᱱᱟᱜ ᱯᱞᱟᱴᱯᱷᱚᱨᱢ ᱠᱚᱨᱮ ᱱᱚᱝᱠᱟ ᱠᱚ ᱨᱟᱠᱟᱵ ᱦᱤᱡᱩᱜ ᱠᱟᱱᱟ᱾ ᱱᱤᱭᱟᱹ ᱚᱠᱛᱮ ᱚᱱᱠᱟᱱ ᱥᱮᱨᱮᱧ ᱨᱩᱥᱤᱠᱟ ᱡᱟᱦᱟᱸᱭ ᱨᱟᱠᱟᱵ ᱦᱮᱡ ᱠᱟᱱ, ᱚᱱᱠᱟᱱ ᱚᱠᱚᱭ ᱟᱢ ᱵᱮᱥᱤᱢ ᱠᱩᱥᱤᱭᱟᱭᱟ ᱱᱤᱛᱚᱜ ᱟᱢᱟᱜ ᱚᱱᱛᱚᱨ ᱨᱮ ᱟᱨᱠᱤ, ᱡᱮ ᱵᱷᱟᱞᱤ ᱥᱮᱨᱮᱧ ᱥᱮ ᱵᱷᱟᱞᱤ ᱤᱭᱟᱹ ᱞᱮᱠᱟᱛᱮ? ᱛᱚ ᱚᱱᱠᱟ ᱫᱚ ᱱᱮᱛᱟᱨ ᱟᱹᱰᱤ ᱜᱟᱱ ᱵᱷᱟᱜᱤ ᱵᱷᱟᱜᱤ ᱥᱤᱝᱜᱟᱨ ᱠᱚᱠᱚ ᱦᱮᱡ ᱟᱠᱟᱱᱟ᱾ ᱟᱨ ᱟᱸᱡᱚᱢ ᱟᱠᱟᱫ ᱛᱟᱠᱚᱣᱟᱧ ᱥᱮᱨᱮᱧ, ᱡᱷᱚᱛᱚ ᱠᱚᱣᱟᱜ ᱜᱮ ᱟᱹᱰᱤ ᱱᱟᱯᱟᱭ ᱱᱟᱯᱟᱭ ᱠᱚ ᱥᱮᱨᱮᱧᱮᱜᱼᱟ ᱟᱨ ᱠᱩᱥᱤᱧ ᱠᱩᱥᱤᱭᱟᱜ ᱛᱟᱠᱚᱣᱟ᱾ ᱢᱮᱱᱠᱷᱟᱱ ᱤᱧ ᱚᱠᱚᱭ ᱠᱷᱚᱱᱤᱧ ᱤᱱᱥᱯᱟᱭᱟᱨᱰᱚᱜ ᱠᱟᱱᱟ ᱥᱮ ᱤᱧ ᱚᱠᱚᱭᱟᱜ ᱥᱮᱨᱮᱧ ᱯᱷᱚᱞᱳᱭ ᱜᱮᱭᱟ, ᱛᱚ ᱚᱱᱠᱟ ᱞᱟᱹᱭ ᱞᱮᱠᱷᱟᱱ ᱤᱧ ᱫᱩᱧ ᱞᱟᱹᱭᱟ ᱤᱧ ᱵᱟᱵᱟ ᱥᱤᱝᱨᱟᱹᱭ ᱥᱚᱨᱮᱱ, ᱪᱮᱫᱟᱜ ᱠᱤ ᱤᱧ ᱩᱱᱤ ᱠᱷᱚᱱ ᱜᱮ ᱡᱟᱹᱥᱛᱤ ᱛᱟᱨ ᱥᱮᱨᱮᱧ ᱨᱮᱭᱟᱜ ᱴᱮᱠᱱᱤᱠ ᱠᱚᱧ ᱪᱮᱫ ᱟᱠᱟᱫᱼᱟ᱾ ᱟᱨ ᱩᱱᱤ ᱠᱷᱚᱱ ᱜᱮ ᱤᱱᱥᱯᱟᱭᱟᱨᱰ ᱟᱠᱟᱱᱟᱹᱧ᱾ ᱛᱚ ᱟᱨ ᱚᱱᱟ ᱫᱚ ᱦᱩᱭᱱᱟ, ᱟᱨ ᱢᱤᱫᱴᱟᱝ ᱠᱟᱛᱷᱟ, ᱡᱩᱫᱤ ᱯᱷᱤᱢᱮᱞ ᱥᱮᱱ ᱛᱮᱫ ᱤᱧ ᱞᱟᱹᱭᱟ, ᱛᱟᱦᱚᱞᱮ ᱠᱷᱟᱱ ᱤᱧ ᱫᱩᱧ ᱞᱟᱹᱭᱟ ᱥᱩᱥᱚᱢᱟ ᱦᱮᱢᱵᱨᱚᱢ ᱦᱟᱛᱚᱢ ᱛᱤᱠᱤᱱ᱾ ᱟᱪᱪᱷᱟ᱾ ᱪᱮᱫᱟᱜ ᱠᱤ ᱩᱱᱠᱤᱱ ᱦᱚᱸ ᱤᱧ ᱥᱩᱨ ᱠᱷᱚᱱᱤᱧ ᱧᱮᱞ ᱟᱠᱟᱫ ᱠᱤᱱᱟ, ᱩᱱᱠᱤᱱ ᱦᱚᱸᱧ ᱵᱩᱡᱷᱟᱹᱣ ᱟᱠᱟᱫ ᱠᱤᱱᱟ, ᱩᱱᱠᱤᱱ ᱠᱷᱚᱱ ᱦᱚᱸ ᱤᱧ ᱟᱹᱰᱤ ᱜᱟᱱ ᱤᱱᱥᱯᱟᱭᱟᱨᱰ ᱟᱠᱟᱱᱟᱹᱧ᱾ ᱩᱱᱠᱤᱱᱟᱜ ᱥᱮᱨᱮᱧ ᱨᱮᱭᱟᱜ ᱴᱮᱠᱱᱤᱠ ᱠᱚ ᱤᱧ ᱦᱚᱸᱧ ᱵᱮᱵᱚᱦᱟᱨ ᱜᱮᱭᱟ᱾ ᱛᱚ ᱚᱱᱟ ᱠᱷᱟᱹᱛᱤᱨ ᱩᱱᱤ ᱦᱚᱸ ᱤᱧᱤᱡ ᱯᱷᱮᱵᱟᱨᱮᱴ ᱥᱤᱝᱜᱟᱨ ᱠᱟᱱᱟᱭ᱾ ᱟᱭᱢᱟ ᱥᱟᱨᱦᱟᱣ᱾